ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱫᱚᱧ ᱦᱮᱡ ᱟᱠᱟᱱ ᱛᱟᱵᱚᱱᱟ ᱞᱚᱵᱟ ᱜᱚᱢᱠᱮᱭᱟᱜ ᱪᱷᱟᱴᱠᱟ ᱛᱮ᱾ ᱟᱫᱚ ᱱᱚᱰᱮ ᱦᱮᱡ ᱠᱟᱛᱮ ᱧᱮᱞ ᱠᱚᱣᱟ ᱟᱹᱰᱤ ᱥᱟᱸᱜᱮ ᱯᱮᱲᱟ ᱠᱚ ᱦᱮᱡ ᱟᱠᱟᱱᱟ, ᱠᱚ ᱧᱮᱞ ᱧᱟᱢᱮᱫ ᱠᱚ ᱛᱟᱵᱚᱱᱟ᱾ ᱟᱫᱚ ᱚᱱᱟ ᱥᱟᱶᱛᱮ ᱢᱤᱫ ᱫᱤᱫᱤ ᱢᱮᱱᱟᱭᱟ, ᱩᱱᱤ ᱥᱟᱞᱟᱜ ᱜᱮᱧ ᱩᱯᱨᱩᱢ ᱵᱚᱱᱟ᱾ ᱫᱤᱫᱤ ᱢᱟ, ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ ᱟᱨ ᱚᱠᱟ ᱠᱷᱚᱱᱮᱢ ᱦᱮᱡ ᱟᱠᱟᱱᱟ? ᱤᱧᱟᱹᱜ ᱧᱩᱛᱩᱢ ᱫᱚ ᱱᱚᱢᱤᱛᱟ ᱠᱤᱥᱠᱩ ᱦᱮᱢᱵᱨᱚᱢ᱾ ᱟᱪᱪᱷᱟ᱾ ᱟᱨ ᱚᱲᱟᱜ ᱫᱚ ᱯᱩᱨᱵᱚ ᱵᱚᱨᱫᱷᱚᱢᱟᱱ ᱡᱮᱞᱟ, ᱨᱟᱭᱱᱟ ᱛᱷᱟᱱᱟ, ᱥᱭᱟᱢ ᱥᱩᱱᱫᱚᱨ ᱟᱹᱛᱩ᱾ ᱟᱪᱪᱷᱟ, ᱥᱟᱶᱛᱮ ᱟᱨ ᱚᱠᱚᱭ ᱠᱚ ᱦᱮᱡ ᱟᱠᱟᱱᱟ? ᱦᱮᱸ, ᱢᱮᱱᱟᱭᱟ ᱱᱩᱭ ᱤᱧ ᱦᱚᱯᱚᱱ ᱵᱟ᱾ ᱟᱪᱪᱷᱟ᱾ ᱱᱩᱭ ᱫᱚ ᱤᱧ ᱦᱚᱯᱚᱱ ᱟᱭᱳ᱾ ᱦᱚᱸ᱾ ᱟᱨ ᱱᱩᱭ ᱫᱚ ᱤᱧ ᱦᱚᱲ᱾ ᱟᱪᱪᱷᱟ᱾ ᱡᱟᱶᱟᱭ᱾ ᱦᱮᱸ᱾ ᱦᱚᱸ᱾ ᱟᱨ ᱥᱟᱶᱛᱮ ᱦᱟᱸᱜ ᱠᱷᱟᱱ ᱯᱮ ᱧᱮᱞᱮ ᱠᱟᱱ ᱛᱟᱵᱚᱱᱟ ᱜᱚᱢᱠᱮ ᱞᱚᱵᱟ ᱢᱩᱨᱢᱩ᱾ ᱟᱪᱪᱷᱟ, ᱱᱚᱜᱼᱚᱭ ᱡᱮ ᱱᱚᱰᱮ ᱜᱩᱨᱩ ᱵᱟᱵᱟ ᱴᱷᱮᱱ ᱯᱮ ᱦᱮᱡ ᱮᱱᱟ, ᱚᱱᱮ ᱦᱮᱡ ᱮᱱᱟᱢ, ᱪᱮᱫ ᱠᱷᱟᱹᱛᱤᱨ ᱛᱮ ᱥᱮ ᱪᱮᱫ ᱚᱡᱮ ᱛᱮ? ᱤᱧ ᱫᱚ ᱯᱚᱥᱪᱤᱢ ᱵᱚᱝᱜᱚ ᱨᱟᱥᱴᱨᱤᱭᱚ ᱵᱤᱥᱥᱚᱵᱤᱫᱽᱫᱟᱞᱚᱭ ᱠᱷᱚᱱᱟᱜ PhD ᱤᱧ ᱠᱚᱨᱟᱣ ᱮᱫᱟ᱾ ᱟᱪᱪᱷᱟ᱾ ᱵᱟᱝᱞᱟ ᱵᱤᱥᱚᱭ ᱛᱮ᱾ ᱟᱨ ᱤᱧᱟᱹᱜ ᱜᱚᱵᱮᱥᱚᱱᱟ ᱨᱮᱱᱟᱜ ᱵᱤᱥᱚᱭ ᱦᱩᱭᱩᱜ ᱠᱟᱱᱟ ᱵᱟᱝᱞᱟ ᱠᱚᱛᱷᱟ ᱥᱟᱦᱤᱛᱛᱮ ᱥᱟᱶᱛᱟᱞ ᱱᱟᱨᱤᱨ ᱡᱟᱯᱤᱛᱚ ᱡᱤᱵᱚᱱ ᱳ ᱥᱟᱢᱟᱡᱤᱠ ᱚᱵᱚᱥᱛᱷᱟᱱᱮᱨ ᱥᱚᱨᱩᱯ ᱥᱚᱱᱫᱷᱟᱱ᱾ ᱟᱪᱪᱷᱟ᱾ ᱛᱚ ᱱᱚᱣᱟ ᱜᱚᱵᱮᱥᱚᱱᱟ ᱠᱚᱨᱟᱣ ᱤᱫᱤ ᱠᱟᱛᱮ ᱧᱮᱞ ᱮᱫᱟ ᱥᱟᱶᱛᱟᱞ ᱥᱚᱢᱟᱡᱽ ᱨᱮᱱᱟᱜ ᱠᱤᱪᱷᱩ ᱫᱷᱚᱨᱢᱤᱭᱚ ᱠᱟᱞᱪᱟᱨ ᱵᱟ ᱫᱷᱚᱨᱢᱤᱭᱚ ᱯᱩᱡᱟᱹ ᱯᱚᱨᱚᱵᱽ, ᱱᱚᱣᱟ ᱠᱚ ᱤᱫᱤ ᱠᱟᱛᱮ ᱠᱤᱪᱷᱩ ᱚᱞ ᱞᱟᱜᱟᱣᱟᱹᱧ ᱠᱟᱱᱟ᱾ ᱟᱪᱪᱷᱟ, ᱟᱪᱪᱷᱟ᱾ ᱱᱚᱣᱟ ᱠᱚ ᱵᱟᱰᱟᱭ ᱞᱟᱹᱜᱤᱫ ᱵᱤᱱᱛᱤ ᱜᱩᱨᱩ ᱵᱟᱵᱟ ᱢᱩᱨᱢᱩ ᱴᱷᱮᱱᱤᱧ ᱦᱮᱡ ᱟᱠᱟᱱᱟ᱾ ᱦᱮᱡ ᱮᱱᱟ᱾ ᱟᱪᱪᱷᱟ, ᱱᱚᱝᱠᱟ ᱢᱟ ᱟᱨᱦᱚᱸ ᱠᱷᱟᱱ ᱟᱭᱢᱟ ᱜᱩᱨᱩ ᱠᱚ ᱛᱟᱦᱮᱸ ᱠᱟᱱᱟ, ᱟᱫᱚ ᱞᱚᱵᱟ ᱜᱚᱢᱠᱮ ᱜᱮ ᱥᱮ ᱞᱚᱵᱟ ᱜᱩᱨᱩ ᱵᱟᱵᱟ ᱜᱮᱢ ᱴᱷᱟᱹᱣᱠᱟᱹ ᱠᱮᱫᱮᱭᱟ ᱪᱮᱫᱟᱜ? ᱪᱮᱫ ᱞᱮᱠᱟ ᱩᱭᱦᱟᱹᱨ ᱛᱮ? ᱦᱮᱸ, ᱵᱤᱱᱛᱤ ᱜᱩᱨᱩ ᱞᱚᱵᱟ ᱢᱩᱨᱢᱩᱣᱟᱜ ᱟᱹᱰᱤ ᱜᱟᱱ ᱤᱭᱩᱴᱤᱭᱩᱵ ᱨᱮ ᱵᱷᱤᱰᱤᱭᱳ ᱧᱮᱞ ᱠᱟᱫᱟ᱾ ᱦᱮᱸ᱾ ᱛᱚ ᱚᱱᱟ ᱵᱷᱤᱰᱤᱭᱳ ᱠᱚ ᱧᱮᱞ ᱠᱟᱛᱮ ᱤᱧ ᱠᱩᱥᱤ ᱠᱟᱣᱫᱟ, ᱮᱵᱚᱝ ᱚᱱᱟ ᱠᱚᱨᱮ ᱡᱟᱦᱟᱸ ᱠᱚᱨᱮ ᱟᱞᱮ ᱟᱛᱳ ᱠᱚᱨᱮ ᱡᱟᱦᱟᱸᱭ ᱯᱩᱨᱩᱫᱷᱩᱞ ᱠᱚ ᱢᱮᱱᱟᱜ ᱠᱚᱣᱟ, ᱩᱱᱠᱩᱣᱟᱜ ᱠᱟᱛᱷᱟ ᱠᱚ ᱥᱚᱸᱜᱮ ᱠᱤᱪᱷᱩ ᱢᱤᱞ ᱤᱧ ᱧᱟᱢ ᱠᱟᱫᱟ᱾ ᱟᱪᱪᱷᱟ, ᱟᱪᱪᱷᱟ᱾ ᱛᱚ ᱚᱱᱟ ᱦᱚᱛᱮᱡ ᱛᱮ ᱤᱧ ᱚᱱᱟ ᱵᱷᱤᱰᱤᱭᱳ ᱠᱚ ᱧᱮᱞ ᱠᱟᱛᱮ ᱟᱨᱦᱚᱸ ᱵᱮᱥᱤᱧ ᱤᱱᱥᱯᱟᱭᱟᱨ ᱮᱱᱟ ᱡᱮ ᱪᱟᱞᱟᱜ ᱟᱹᱧ᱾ ᱚᱱᱟ ᱦᱚᱛᱮᱡ ᱛᱮ ᱦᱮᱡ ᱥᱟᱱᱟ ᱠᱤᱫᱤᱧᱟ ᱮᱵᱚᱝ ᱦᱮᱡ ᱠᱟᱛᱮ ᱱᱚᱣᱟ ᱤᱱᱴᱟᱨᱵᱷᱤᱭᱩ᱾ ᱟᱪᱪᱷᱟ ᱜᱚᱢᱠᱮ, ᱱᱚᱜᱼᱚᱭ ᱟᱢ ᱢᱟ ᱫᱤᱱᱟᱹᱢ ᱫᱤᱱ ᱜᱮ ᱠᱷᱟᱱ ᱜᱚᱴᱟ ᱫᱤᱥᱚᱢ ᱥᱟᱸᱜᱷᱟᱨᱮᱫ ᱛᱟᱵᱚᱱᱟ, ᱟᱫᱚ ᱱᱚᱜᱼᱚ ᱱᱚᱝᱠᱟ ᱡᱟᱦᱟᱸᱭ ᱠᱚᱠᱚ ᱯᱷᱳᱱᱟᱢ ᱠᱟᱱᱟ, ᱚᱠᱛᱚ ᱠᱚ ᱮᱢᱟᱠᱚ ᱠᱟᱱᱟ, ᱟᱫᱚ ᱩᱱᱠᱩ ᱠᱚ ᱵᱟᱠᱷᱨᱟ ᱛᱮ ᱢᱤᱫ ᱵᱟᱨ ᱢᱮᱥᱮᱡᱽ ᱪᱮᱫ ᱞᱮᱠᱟᱢ ᱵᱩᱡᱷᱟᱹᱣᱮᱫ ᱢᱮᱭᱟ ᱟᱢ? ᱟᱫᱚ ᱱᱚᱣᱟ ᱥᱚᱢᱟᱡᱽ ᱨᱮᱫᱚ ᱢᱮᱱᱟᱜᱼᱟ ᱵᱟᱨᱭᱟ ᱡᱤᱱᱤᱥ, ᱢᱤᱫᱴᱟᱝ ᱫᱚ ᱮᱢᱚᱜ ᱟᱨ ᱢᱤᱫᱴᱟᱝ ᱦᱟᱛᱟᱣ᱾ ᱟᱪᱪᱷᱟ᱾ ᱟᱫᱚ ᱤᱧ ᱴᱷᱮᱱ ᱡᱟᱦᱟᱸ ᱥᱚᱢᱯᱚᱛᱛᱤᱢ ᱞᱟᱹᱭ ᱟᱨ ᱫᱩᱨᱤᱵᱮᱢ ᱞᱟᱹᱭ, ᱯᱟᱞᱮ ᱡᱟᱦᱟᱸ ᱩᱰᱟᱹᱝ ᱢᱮᱱᱟᱜ ᱠᱷᱟᱱ, ᱟᱪᱪᱷᱟ, ᱡᱩᱫᱤ ᱢᱮᱱᱟᱜ ᱠᱷᱟᱱ, ᱚᱱᱟ ᱫᱚ ᱫᱤᱥᱚᱢ ᱨᱮᱱ ᱦᱚᱲ ᱴᱷᱮᱱ ᱠᱷᱚᱱᱤᱧ ᱦᱟᱹᱨ ᱥᱟᱢᱴᱟᱣ ᱟᱠᱟᱫᱟ᱾ ᱦᱚᱸ᱾ ᱛᱟᱨ ᱢᱟᱱᱮ ᱦᱟᱛᱟᱣ ᱟᱠᱟᱫᱟ᱾ ᱦᱟᱛᱟᱣ ᱟᱠᱟᱫᱟ᱾ ᱛᱟᱦᱞᱮ ᱚᱱᱟ ᱡᱩᱫᱤ ᱡᱟᱦᱟᱸᱭ ᱠᱩᱥᱤᱭᱟᱜᱼᱟ, ᱚᱱᱟ ᱡᱩᱫᱤ ᱡᱟᱦᱟᱸᱭ ᱦᱟᱛᱟᱣ ᱥᱟᱱᱟᱭᱮᱭᱟ, ᱤᱧ ᱫᱚ ᱥᱚᱵ ᱥᱚᱢᱚᱭ ᱛᱮᱭᱟᱨ ᱜᱮ ᱢᱤᱱᱟᱹᱧᱟ᱾ ᱛᱮᱭᱟᱨ ᱜᱮ᱾ ᱡᱟᱦᱟᱸ ᱞᱮᱠᱟ ᱫᱚ ᱱᱩᱭ ᱱᱚᱢᱤᱛᱟ ᱢᱟᱹᱭᱮ ᱠᱷᱚᱡ ᱟᱠᱟᱫᱟ, ᱱᱚᱜᱼᱚᱭ ᱦᱮᱡ ᱟᱠᱟᱱᱟᱭ, ᱟᱵᱚᱣᱟᱜ ᱮᱱᱮᱡ ᱥᱮᱨᱮᱧ ᱵᱚᱸᱜᱟ ᱵᱩᱨᱩ ᱥᱚᱢᱵᱚᱱᱫᱷᱮ ᱡᱟᱦᱟᱸ ᱞᱮᱠᱟᱧ ᱞᱟᱹᱭ ᱠᱟᱣᱫᱮᱭᱟ᱾ ᱱᱚᱝᱠᱟ ᱜᱮ ᱛᱮᱦᱮᱧ ᱵᱚᱨᱫᱷᱚᱢᱟᱱ ᱤᱭᱩᱱᱤᱵᱷᱟᱨᱥᱤᱴᱤ ᱠᱷᱚᱱ, ᱵᱟᱸᱠᱩᱲᱟ ᱤᱭᱩᱱᱤᱵᱷᱟᱨᱥᱤᱴᱤ ᱠᱷᱚᱱ, ᱟᱨ ᱱᱚᱣᱟ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱷᱚᱱ, ᱟᱨ ᱡᱷᱟᱲᱜᱨᱟᱢ ᱡᱟᱦᱟᱸ ᱥᱟᱹᱫᱷᱩ ᱨᱟᱢᱪᱟᱸᱫᱽ ᱢᱩᱨᱢᱩ, ᱱᱚᱰᱮ ᱠᱷᱚᱱ ᱦᱚᱸ ᱚᱱᱠᱟ ᱜᱮ ᱯᱟᱹᱴᱷᱩᱣᱟᱹ ᱠᱚ ᱦᱤᱡᱩᱜ ᱠᱟᱱᱟ ᱠᱚ, ᱟᱪᱪᱷᱟ᱾ ᱠᱩᱞᱤᱧ ᱠᱟᱱᱟ ᱠᱚ, ᱞᱟᱹᱭᱟᱜ ᱤᱧ ᱞᱟᱹᱭ ᱮᱫᱟ, ᱟᱫᱚ ᱚᱱᱟ ᱫᱚ ᱛᱤᱱᱟᱹᱜ ᱵᱩᱜᱤᱜ ᱠᱟᱱᱟ ᱵᱟᱹᱲᱤᱡ ᱠᱟᱱᱟ ᱫᱤᱥᱚᱢ ᱦᱚᱲ ᱠᱚ ᱵᱤᱪᱟᱹᱨ ᱮᱫᱟ᱾ ᱤᱧ ᱴᱷᱮᱱ ᱫᱚ ᱚᱱᱟ ᱫᱚ ᱢᱟᱱᱮ ᱮᱴᱠᱮᱴᱚᱬᱮ ᱥᱮ ᱵᱟᱹᱲᱤᱡ ᱫᱚ ᱪᱮᱫ ᱦᱚᱸ ᱵᱟᱝ ᱠᱟᱱᱟ᱾ ᱟᱪᱪᱷᱟ᱾ ᱡᱟᱦᱟᱸᱭ ᱠᱷᱚᱡᱽ ᱠᱟᱱᱟᱭ ᱩᱱᱤᱧ ᱮᱢᱟᱭ ᱠᱟᱱᱟ᱾ ᱟᱪᱪᱷᱟ, ᱛᱮᱦᱮᱧ ᱱᱚᱰᱮ ᱪᱮᱫ ᱠᱚᱯᱮ ᱜᱟᱞᱢᱟᱨᱟᱣ ᱠᱮᱫ ᱛᱟᱵᱚᱱᱟ ᱱᱩᱭ ᱢᱟᱹᱭ ᱥᱟᱞᱟᱜ? ᱟᱫᱚ ᱱᱚᱣᱟ ᱫᱚ ᱟᱵᱚᱣᱟᱜ ᱥᱟᱱᱛᱟᱲ ᱥᱚᱢᱟᱡᱽ ᱨᱮ ᱪᱮᱫ ᱪᱮᱫ ᱵᱚᱸᱜᱟ ᱵᱩᱨᱩ ᱟᱨ ᱢᱟᱱᱮ ᱵᱚᱸᱜᱟ ᱵᱩᱨᱩ ᱥᱟᱶᱛᱮ ᱚᱱᱟ ᱞᱟᱥᱟᱲ ᱛᱮ ᱡᱟᱦᱟᱸ ᱯᱚᱨᱚᱵᱽ ᱠᱚ ᱢᱮᱱᱟᱜᱼᱟ ᱮᱱᱛᱮ, ᱚᱱᱟ ᱥᱚᱢᱵᱚᱱᱫᱷᱮ ᱜᱮ ᱜᱟᱞᱢᱟᱨᱟᱣ ᱦᱩᱭ ᱠᱟᱱᱟ, ᱮᱱᱮᱡ ᱥᱮᱨᱮᱧ ᱟᱨ ᱵᱚᱸᱜᱟ ᱵᱩᱨᱩ ᱥᱚᱢᱵᱚᱱᱫᱷᱮ᱾ ᱵᱚᱸᱜᱟ ᱵᱩᱨᱩ ᱥᱚᱢᱵᱚᱱᱫᱷᱮ᱾ ᱮᱴᱟᱜ ᱡᱟᱦᱟᱱᱟᱜ ᱠᱚᱫᱚ ᱵᱟᱝ᱾ ᱦᱮᱸ᱾ ᱟᱪᱪᱷᱟ ᱫᱟᱹᱭ, ᱛᱮᱦᱮᱧ ᱜᱩᱨᱩ ᱵᱟᱵᱟ ᱥᱟᱞᱟᱜ ᱨᱚᱯᱚᱲ ᱠᱟᱛᱮ ᱟᱢᱟᱜ ᱡᱟᱦᱟᱸ ᱴᱚᱯᱤᱠ, ᱚᱱᱟ ᱪᱮᱫ ᱞᱮᱠᱟ ᱯᱷᱩᱞᱯᱷᱤᱞᱚᱜ ᱞᱮᱠᱟᱢ ᱵᱩᱡᱷᱟᱹᱣ ᱮᱫᱟ ᱥᱮ ᱪᱮᱫ ᱞᱮᱠᱟᱢ ᱵᱷᱟᱹᱵᱤ ᱠᱮᱫᱟ ᱟᱨᱠᱤ? ᱦᱮᱸ, ᱪᱮᱫ ᱞᱮᱠᱟᱢ ᱵᱩᱡᱷᱟᱹᱣ ᱠᱮᱫᱟ, ᱟᱹᱭᱠᱟᱹᱣ ᱠᱮᱫᱟᱢ ᱪᱮᱫ ᱞᱮᱠᱟ? ᱜᱩᱨᱩ ᱜᱚᱢᱠᱮ ᱞᱚᱵᱟ ᱢᱩᱨᱢᱩ ᱥᱟᱶ ᱠᱟᱛᱷᱟ ᱞᱟᱹᱭ ᱠᱟᱛᱮ ᱟᱹᱰᱤ ᱵᱷᱟᱜᱤᱧ ᱵᱩᱡᱽ ᱠᱮᱫᱟ, ᱮᱵᱚᱝ ᱱᱚᱣᱟ ᱠᱚ ᱡᱟᱦᱟᱸ ᱵᱤᱥᱚᱭ ᱠᱚᱧ ᱧᱟᱢ ᱠᱮᱫᱟ, ᱡᱟᱦᱟᱸ ᱚᱱᱠᱟ ᱠᱷᱚᱸᱫᱽᱨᱚᱝ ᱠᱟᱛᱮ ᱡᱟᱦᱟᱸ ᱡᱤᱱᱤᱥ ᱩᱰᱩᱠ ᱮᱱᱟ, ᱛᱚ ᱚᱱᱟ ᱠᱚ ᱟᱹᱰᱤ ᱠᱟᱡᱮ ᱞᱟᱜᱟᱜ ᱛᱤᱧᱟ᱾ ᱟᱪᱪᱷᱟ᱾ ᱟᱹᱰᱤ ᱡᱤᱱᱤᱥ ᱜᱮ ᱵᱟᱹᱧ ᱵᱟᱰᱟᱭ ᱛᱟᱦᱮᱱᱟ, ᱢᱟᱜᱽ ᱥᱤᱢ ᱯᱚᱨᱚᱵᱽ ᱢᱟᱜᱽ ᱵᱚᱸᱜᱟ ᱜᱮ ᱪᱮᱫᱟᱜ ᱦᱩᱭᱩᱜᱼᱟ ᱡᱮᱢᱚᱱ᱾ ᱟᱪᱪᱷᱟ, ᱟᱪᱪᱷᱟ᱾ ᱛᱚ ᱱᱚᱣᱟ ᱜᱚᱢᱠᱮ ᱴᱷᱮᱱ ᱦᱮᱡ ᱠᱟᱛᱮ ᱜᱤᱧ ᱵᱟᱰᱟᱭ ᱠᱮᱫᱟ ᱢᱟᱜᱽ ᱥᱤᱢ ᱫᱚ ᱢᱟᱜᱽ ᱵᱚᱸᱜᱟ ᱜᱮ ᱦᱩᱭᱩᱜᱼᱟ, ᱮᱭ ᱠᱟᱨᱚᱱ ᱛᱮᱜᱮ ᱩᱱ ᱥᱚᱢᱚᱭ ᱫᱚ ᱚᱲᱟᱜ ᱠᱚ ᱫᱟᱵ ᱞᱟᱹᱜᱤᱫ ᱚᱱᱟ ᱡᱟᱦᱟᱸ ᱰᱟᱹᱨ ᱠᱚᱠᱚ ᱢᱟᱜᱟ᱾ ᱥᱮᱱᱮᱨ ᱠᱚ, ᱡᱟᱹᱞᱤᱢ ᱠᱚ, ᱦᱮᱸ, ᱥᱟᱜᱟᱫ ᱠᱚ, ᱥᱮᱱᱮᱨ, ᱥᱟᱹᱣᱲᱤ ᱡᱟᱹᱞᱤᱢ ᱠᱚ᱾ ᱡᱟᱦᱟᱸ ᱥᱟᱜᱟᱫ ᱥᱟᱹᱣᱲᱤ ᱡᱟᱦᱟᱸ ᱠᱚᱠᱚ ᱢᱟᱜᱟ᱾ ᱛᱚ ᱩᱱ ᱥᱚᱢᱚᱭ ᱜᱚᱢᱠᱮᱭ ᱞᱟᱹᱭᱫᱟ ᱢᱟᱜᱽ ᱵᱚᱸᱜᱟ ᱫᱚ ᱫᱟᱨᱮ ᱨᱮᱱᱟᱜ ᱫᱟᱨᱮ ᱥᱟᱠᱟᱢ ᱠᱚ ᱧᱩᱨᱩᱜᱼᱟ᱾ ᱛᱚ ᱫᱟᱨᱮ ᱰᱟᱹᱨ ᱨᱮᱱᱟᱜ ᱫᱟᱨᱮ ᱯᱟᱞᱟ ᱵᱟᱝ ᱛᱟᱦᱮᱱᱟ᱾ ᱛᱚ ᱩᱱ ᱥᱚᱢᱚᱭ ᱰᱟᱹᱨ ᱠᱚ ᱢᱟᱜ ᱞᱮᱠᱷᱟᱱ ᱢᱚᱱᱮᱭᱟᱠᱚ ᱡᱮ ᱫᱟᱨᱮ ᱠᱟᱹᱴᱤᱡ ᱠᱚᱢ ᱠᱚᱥᱴᱚ ᱠᱚ ᱧᱟᱢᱟ᱾ ᱚᱯᱮᱠᱷᱟᱠᱨᱤᱛᱚ ᱠᱚᱢ ᱠᱚᱥᱴᱚ ᱧᱟᱢᱟ᱾ ᱪᱮᱫᱟᱜ ᱥᱮ ᱟᱵᱚ ᱫᱚᱵᱚᱱ ᱢᱚᱱᱮᱭᱟ ᱡᱮ ᱡᱚᱛᱚ ᱡᱤᱱᱤᱥ ᱨᱮᱜᱮ ᱡᱤᱣᱤ ᱢᱮᱱᱟᱜᱼᱟ᱾ ᱫᱟᱨᱮ ᱨᱮᱫᱚ ᱚᱵᱚᱥᱥᱳᱭ ᱜᱮ ᱢᱮᱱᱟᱜᱼᱟ᱾ ᱫᱟᱨᱮ ᱨᱮᱱᱟᱜ ᱦᱚᱸ ᱡᱤᱣᱤ ᱢᱮᱱᱟᱜᱼᱟ, ᱟᱵᱚᱨᱮᱱ ᱯᱩᱨᱩᱫᱷᱩᱞ ᱠᱚᱠᱚ ᱢᱚᱱᱮᱭᱟ᱾ ᱛᱚ ᱱᱚᱣᱟ ᱠᱚ ᱵᱤᱥᱚᱭ ᱡᱟᱦᱟᱸ ᱡᱤᱱᱤᱥ ᱠᱚ ᱵᱟᱹᱧ ᱵᱟᱰᱟᱭ ᱛᱟᱦᱮᱱᱟ, ᱟᱹᱰᱤ ᱜᱟᱱ ᱡᱤᱱᱤᱥ ᱤᱧ ᱵᱟᱰᱟᱭ ᱠᱮᱫᱟ, ᱮᱵᱚᱝ ᱱᱚᱣᱟ ᱠᱚ ᱤᱧᱟᱹᱜ ᱜᱚᱵᱮᱥᱚᱱᱟ ᱨᱮ ᱠᱷᱩᱵ ᱠᱟᱡᱮ ᱞᱟᱜᱟᱜᱼᱟ᱾ ᱛᱟᱨ ᱡᱚᱱᱱᱮ ᱜᱚᱢᱠᱮ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱠᱷᱩᱵ ᱠᱟᱡᱮ ᱞᱟᱜᱟᱜᱼᱟ᱾ ᱴᱷᱤᱠᱟᱹᱱ ᱜᱮᱭᱟ, ᱛᱮᱦᱮᱧ ᱟᱠᱷᱟᱱ ᱜᱟᱞᱢᱟᱨᱟᱣ ᱵᱚᱱ ᱠᱷᱟᱴᱚᱭᱟ ᱱᱚᱰᱮ ᱜᱮ᱾ ᱟᱨ ᱥᱟᱹᱨᱤᱜᱮ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ, ᱟᱨ ᱜᱚᱢᱠᱮ ᱦᱟᱸᱜ ᱞᱟᱠᱪᱟᱨ ᱜᱩᱨᱩ ᱠᱚ ᱫᱤᱥᱚᱢ ᱫᱤᱥᱚᱢᱮ ᱥᱟᱸᱜᱷᱟᱨᱮᱫ ᱛᱟᱵᱚᱱ ᱜᱮᱭᱟ᱾ ᱟᱨ ᱡᱟᱦᱟᱸ ᱱᱚᱣᱟ ᱵᱷᱤᱰᱤᱭᱳ ᱠᱚᱯᱮ ᱧᱮᱞᱮᱫ ᱛᱟᱵᱚᱱᱟ, ᱢᱟ ᱟᱥᱚᱠᱟᱭᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ, ᱧᱮᱧᱮᱞᱤᱭᱟᱹ ᱠᱚᱦᱚᱸ ᱡᱚᱦᱟᱨ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮ ᱜᱮᱧ ᱢᱩᱪᱟᱹᱫ ᱛᱟᱵᱚᱱᱟ᱾ ᱧᱟᱯᱟᱢ ᱟᱵᱚᱱ ᱟᱨᱦᱚᱸ ᱢᱤᱫᱴᱟᱝ ᱫᱚᱦᱲᱟ ᱛᱮ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱢᱟ ᱡᱚᱦᱟᱨ ᱥᱟᱶᱛᱮ᱾ ᱦᱮᱸ, ᱢᱟ ᱡᱚᱦᱟᱨ, ᱡᱚᱦᱟᱨ, ᱡᱚᱦᱟᱨ᱾